ᱥᱟᱱᱛᱟᱞᱤ ᱥᱟᱭᱤᱰ ᱢᱤᱰᱤᱭᱟ ᱤᱭᱩᱴᱩᱵᱽ ᱪᱮᱱᱮᱞ ᱠᱷᱚᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ ᱥᱟᱶᱛᱮ ᱥᱟᱹᱜᱩᱱ ᱥᱮᱛᱟᱜ᱾ ᱛᱚ, ᱛᱮᱦᱮᱧᱟᱜ ᱜᱟᱞᱢᱟᱨᱟᱣ ᱥᱟᱛᱟᱢ ᱫᱚ ᱡᱟᱦᱟᱸ ᱵᱚᱱ ᱜᱟᱞᱢᱟᱨᱟᱣ ᱛᱟᱦᱮᱸ ᱠᱟᱱᱟ ᱰᱤᱠᱥᱱᱟᱨᱤ ᱥᱮ ᱯᱮ ᱯᱟᱹᱨᱥᱤ ᱟᱹᱲᱟᱹ ᱢᱩᱨᱟᱹᱭ, ᱥᱟᱱᱛᱟᱞᱤ, ᱤᱝᱨᱮᱡᱤ ᱟᱨ ᱵᱟᱝᱞᱟ᱾ ᱱᱚᱣᱟ ᱨᱮᱱᱟᱜ ᱡᱟᱦᱟᱸ ᱵᱚᱱ ᱜᱟᱞᱢᱟᱨᱟᱣ ᱛᱟᱦᱮᱸ ᱠᱟᱱᱟ, ᱚᱱᱟ ᱠᱚ ᱫᱚ ᱡᱮᱢᱚᱱ ᱵᱚᱱ ᱛᱮᱦᱮᱧ ᱵᱚᱱ ᱜᱟᱞᱢᱟᱨᱟᱣ ᱜᱮ᱾ ᱪᱚᱞᱚ ᱛᱟᱦᱚᱞᱮ, ᱚᱸᱰᱮ ᱵᱚᱱ ᱧᱮᱞ ᱮᱫᱟ ᱠᱟᱨᱵᱳᱦᱟᱭᱰᱨᱮᱴ, ᱵᱟᱝᱞᱟ ᱛᱮᱫᱚ ᱥᱚᱨᱠᱚᱨᱟ ᱟᱨ ᱥᱟᱱᱛᱟᱲᱤ ᱛᱮᱫᱚ ᱠᱟᱨᱵᱳᱦᱟᱭᱰᱨᱮᱴ᱾ ᱛᱟᱨᱯᱚᱨᱮ ᱦᱮᱱᱟᱜ ᱠᱟᱫᱟ ᱥᱮᱞ, ᱥᱮᱞ᱾ ᱛᱟᱨᱯᱚᱨᱮ ᱢᱮᱱᱟᱜ ᱟᱠᱟᱫᱟ ᱠᱳᱥ, ᱛᱟᱨᱯᱚᱨᱮ ᱦᱩᱭᱩᱜ ᱠᱟᱱᱟ ᱥᱮᱞ᱾ ᱛᱟᱨᱯᱚᱨᱮ ᱢᱮᱱᱟᱜ ᱟᱠᱟᱫᱟ ᱪᱤᱠ, ᱚᱱᱟ ᱫᱚ ᱦᱩᱭᱩᱜ ᱠᱟᱱᱟ ᱢᱩᱨᱜᱤ ᱪᱷᱟᱱᱟ, ᱥᱟᱱᱛᱟᱲᱤ ᱫᱚ ᱦᱩᱭᱩᱜ ᱠᱟᱱᱟ ᱥᱤᱢ ᱦᱚᱯᱚᱱ᱾ ᱪᱮᱱ, ᱪᱤᱱ, ᱪᱤᱵᱩᱠ ᱟᱨ ᱠᱮᱣᱟ᱾ ᱠᱚᱱᱥᱮᱯᱴ, ᱫᱷᱟᱨᱚᱱᱟ, ᱫᱷᱟᱨᱚᱱᱟ᱾ ᱮᱭᱟᱨ, ᱠᱟᱱ, ᱞᱩᱛᱩᱨ᱾ ᱟᱭᱵᱚᱞ, ᱚᱠᱠᱷᱤ ᱜᱳᱞᱳᱠ, ᱥᱟᱱᱛᱟᱲᱤ ᱛᱮ ᱢᱮᱫ᱾ ᱟᱭᱵᱨᱳ, ᱵᱷᱽᱨᱩ, ᱢᱮᱫ ᱠᱩᱴᱤ᱾ ᱤᱱᱟᱹ ᱯᱚᱨᱮ ᱢᱮᱱᱟᱜ ᱟᱠᱟᱫᱟ ᱮᱵᱷᱳᱞᱩᱥᱚᱱ, ᱚᱵᱷᱤᱵᱮᱠᱛᱤ, ᱟᱨᱩᱱ᱾ ᱯᱷᱮᱴ, ᱪᱷᱮᱱᱚ ᱯᱚᱫᱟᱨᱛᱷᱚ, ᱤᱛᱤᱞ᱾ ᱯᱷᱤᱝᱜᱟᱨ, ᱟᱝᱜᱩᱞ, ᱠᱟᱹᱴᱩᱵ᱾ ᱯᱷᱳᱨᱦᱮᱰ, ᱠᱚᱯᱟᱞ, ᱢᱚᱞᱚᱝ᱾ ᱜᱞᱟᱱᱰ, ᱜᱨᱚᱱᱛᱷᱤ, ᱛᱷᱩᱞᱤ᱾ ᱜᱨᱟᱰᱩᱣᱟᱞᱤ, ᱫᱷᱤᱨᱮ ᱫᱷᱤᱨᱮ, ᱛᱟᱦᱟᱣ ᱛᱮ᱾ ᱜᱨᱟᱥ, ᱜᱷᱟᱥ, ᱛᱟᱥᱟᱫ᱾ ᱦᱟᱨᱴ, ᱦᱨᱤᱛᱯᱤᱱᱰᱚ, ᱢᱟᱭᱟᱢ ᱠᱩᱸᱰᱤ᱾ ᱦᱟᱨᱵ, ᱵᱷᱮᱥᱚᱡᱽ ᱟᱨ ᱫᱩᱨᱩᱫ᱾ ᱱᱚᱣᱟ ᱠᱚ ᱛᱟᱦᱮᱸ ᱠᱟᱱᱟ ᱛᱮᱦᱮᱧᱟᱜ ᱥᱟᱱᱛᱟᱞᱤ ᱤᱝᱞᱤᱥ ᱵᱟᱝᱞᱟ ᱰᱤᱠᱥᱱᱟᱨᱤ, ᱛᱨᱤᱵᱷᱟᱥᱟ ᱞᱮᱝᱜᱩᱭᱮᱡᱽ ᱢᱮᱱᱫᱚ ᱴᱟᱨᱢᱤᱱᱳᱞᱚᱡᱤ, ᱱᱚᱝᱠᱟᱜᱮ ᱫᱤᱱᱟᱹᱢ ᱫᱤᱱ 15 ᱜᱚᱴᱟᱝ ᱠᱟᱛᱮᱫ ᱱᱚᱝᱠᱟᱜᱮ ᱱᱚᱣᱟ ᱠᱚ ᱟᱹᱲᱟᱹ ᱢᱩᱨᱟᱹᱭ ᱠᱚ ᱥᱮᱬᱟᱭ ᱛᱟᱵᱚᱱ ᱯᱮ ᱟᱨ ᱪᱮᱫ ᱛᱟᱵᱚᱱ ᱯᱮ ᱚᱠᱟ ᱞᱮᱠᱟ